ᱡᱚᱦᱟᱨ ᱜᱮ, ᱤᱧ RDL ᱨᱟᱡᱽ᱾ ᱛᱮᱦᱮᱧ ᱦᱩᱞ ᱢᱟᱦᱟ ᱵᱤᱥᱚᱭ ᱛᱮ ᱠᱷᱟᱴᱚ ᱢᱚᱪᱟᱛᱮ ᱡᱟᱦᱟᱸ ᱵᱷᱤᱰᱤᱭᱳ ᱵᱮᱱᱟᱣ ᱟᱠᱟᱱᱟ, ᱯᱟᱞᱮᱫ ᱵᱮᱥ ᱜᱮ ᱠᱚᱨᱟᱣ ᱟᱠᱟᱱᱟ, ᱟᱨ ᱡᱩᱫᱤ ᱡᱟᱦᱟᱸ ᱨᱮ ᱵᱷᱩᱞ ᱵᱷᱚᱴᱠᱟᱜ ᱛᱟᱦᱮᱱᱟ, ᱛᱚᱵᱮ ᱤᱠᱟᱹ ᱠᱟᱹᱞᱤᱧᱟ ᱵᱤᱱ᱾ ᱡᱚᱦᱟᱨ᱾ ᱢᱟᱨᱟᱝᱵᱟ, ᱚᱠᱟ ᱛᱮᱠᱚ ᱪᱟᱞᱟᱜ ᱠᱟᱱᱟ ᱟᱵᱚ ᱟᱹᱛᱩ ᱦᱚᱲ ᱫᱚ? ᱟᱹᱰᱤ ᱥᱟᱡᱽ ᱥᱟᱯᱲᱟᱣ ᱠᱟᱛᱮ ᱠᱚ ᱪᱟᱞᱟᱜ ᱠᱟᱱ ᱫᱚ᱾ ᱟᱪᱪᱷᱟ ᱵᱟᱹᱵᱩ, ᱟᱢ ᱫᱚ ᱵᱟᱢ ᱵᱟᱲᱟᱭ ᱟᱠᱟᱫᱼᱟ ᱚᱠᱟ ᱛᱮᱠᱚ ᱪᱟᱞᱟᱜ ᱠᱟᱱᱟ ᱢᱮᱱᱛᱮ ᱟᱵᱚ ᱟᱹᱛᱩ ᱦᱚᱲ ᱫᱚ? ᱵᱟᱝᱜᱮ ᱯᱟᱨᱟ ᱢᱟᱨᱟᱝᱵᱟ, ᱵᱟᱹᱧ ᱵᱟᱲᱟᱭ ᱟᱠᱟᱫᱼᱟ ᱚᱠᱟ ᱛᱮ ᱪᱚᱝ ᱠᱚ ᱪᱟᱞᱟᱜ ᱠᱟᱱᱟ, ᱟᱹᱰᱤ ᱨᱟᱹᱥᱠᱟᱹ ᱜᱮᱠᱚ ᱪᱟᱞᱟᱜ ᱠᱟᱱ ᱫᱚ᱾ ᱭᱟ ᱵᱟᱹᱵᱩ, ᱛᱮᱦᱮᱧ ᱫᱚ ᱵᱚᱸᱜᱟ ᱦᱩᱭᱩᱜ ᱠᱟᱱ ᱫᱚ, ᱵᱚᱸᱜᱟᱜ ᱠᱚ ᱪᱟᱞᱟᱜ ᱠᱟᱱᱟ ᱱᱩᱠᱩ ᱟᱵᱚ ᱟᱹᱛᱩ ᱦᱚᱲ ᱫᱚ᱾ ᱟᱪᱪᱷᱟ ᱢᱟᱨᱟᱝᱵᱟ, ᱱᱮᱛᱟᱨ ᱫᱚ ᱪᱮᱫ ᱵᱚᱸᱜᱟ ᱦᱩᱭᱩᱜ ᱠᱟᱱᱟ? ᱩᱱᱫᱤᱱ ᱢᱟ ᱜᱚᱬᱮᱥ ᱵᱚᱸᱜᱟ, ᱥᱚᱨᱚᱥᱚᱛᱤ ᱵᱚᱸᱜᱟᱧ ᱟᱸᱡᱚᱢ ᱟᱠᱟᱫᱼᱟ, ᱱᱮᱛᱟᱨ ᱫᱚ ᱪᱮᱫ ᱵᱚᱸᱜᱟ ᱦᱩᱭᱩᱜ ᱛᱮ? ᱭᱟ ᱵᱟᱹᱵᱩ, ᱜᱚᱬᱮᱥ ᱵᱚᱸᱜᱟ ᱥᱮ ᱥᱚᱨᱚᱥᱚᱛᱤ ᱵᱚᱸᱜᱟ ᱫᱚ ᱵᱟᱝᱟ, ᱱᱚᱣᱟ ᱫᱚ ᱟᱵᱚ ᱥᱟᱱᱛᱟᱲ ᱠᱚᱣᱟᱜ ᱵᱚᱸᱜᱟ ᱠᱟᱱᱟ᱾ ᱢᱟᱨᱟᱝᱵᱟ, ᱱᱚᱜᱼᱚᱭ ᱜᱤᱫᱽᱨᱟᱹ ᱠᱷᱚᱱᱟᱜ ᱤᱧ ᱥᱮᱬᱟᱭᱮᱱᱟ, ᱥᱟᱱᱛᱟᱲ ᱵᱚᱸᱜᱟ ᱜᱮ ᱵᱟᱹᱧ ᱧᱮᱞ ᱟᱠᱟᱫᱼᱟ, ᱟᱨᱦᱚᱸ ᱱᱚᱣᱟ ᱫᱚ ᱪᱮᱫ ᱞᱮᱠᱟᱱ ᱵᱚᱸᱜᱟ ᱠᱟᱱᱟ ᱥᱟᱱᱛᱟᱲ ᱵᱚᱸᱜᱟ ᱫᱚ? ᱭᱟ ᱵᱟᱹᱵᱩ, ᱛᱮᱦᱮᱧ ᱫᱚ ᱦᱩᱞ ᱢᱟᱦᱟ ᱠᱟᱱᱟ, ᱥᱤᱫᱩ ᱟᱨ ᱠᱟᱹᱱᱦᱩ ᱠᱚ ᱵᱚᱸᱜᱟ ᱟᱹᱠᱤᱱᱟ ᱛᱮᱦᱮᱧ ᱫᱚ᱾ ᱟᱪᱪᱷᱟ ᱢᱟᱨᱟᱝᱵᱟ, ᱥᱤᱫᱩ ᱟᱨ ᱠᱟᱹᱱᱦᱩ ᱫᱚ ᱪᱮᱫ ᱞᱮᱠᱟᱱ ᱵᱚᱸᱜᱟ ᱠᱟᱱᱟ ᱠᱤᱱ? ᱤᱧ ᱢᱟ ᱛᱚ ᱵᱟᱹᱧ ᱟᱸᱡᱚᱢ ᱵᱟᱲᱟ ᱟᱠᱟᱫᱼᱟ ᱛᱤᱥ ᱦᱚᱸ ᱱᱩᱠᱤᱱᱟᱜ ᱧᱩᱛᱩᱢ ᱢᱟ᱾ ᱭᱟ ᱵᱟᱹᱵᱩ, ᱱᱩᱠᱤᱱ ᱫᱚ ᱟᱵᱚ ᱥᱟᱱᱛᱟᱲ ᱦᱚᱯᱚᱱ ᱠᱚᱨᱮᱱ ᱡᱤᱣᱤᱫ ᱵᱚᱸᱜᱟ ᱠᱤᱱ ᱛᱟᱦᱮᱸ ᱠᱟᱱᱟ᱾ ᱱᱩᱠᱤᱱ ᱫᱚ ᱡᱟᱹᱛᱤ, ᱫᱷᱚᱨᱚᱢ ᱟᱨ ᱫᱤᱥᱚᱢ ᱞᱟᱹᱜᱤᱫ ᱡᱤᱣᱤ ᱠᱤᱱ ᱟᱞᱟᱭ ᱞᱮᱫᱼᱟ᱾ ᱟᱨᱦᱚᱸ ᱱᱩᱠᱤᱱ ᱞᱮᱠᱟᱜᱮ ᱟᱹᱰᱤᱜᱟᱱ ᱵᱤᱨ ᱠᱚ ᱛᱟᱦᱮᱸ ᱠᱟᱱᱟ, ᱱᱚᱝᱠᱟ ᱜᱮ ᱫᱤᱥᱚᱢ ᱡᱟᱹᱛᱤ ᱞᱟᱹᱜᱤᱫ ᱡᱤᱣᱤ ᱠᱚ ᱟᱞᱟᱭ ᱟᱠᱟᱫᱼᱟ᱾ ᱢᱟᱨᱟᱝᱵᱟ, ᱩᱱᱠᱤᱱ ᱵᱤᱥᱚᱭ ᱛᱮ ᱠᱟᱹᱴᱤᱡ ᱞᱟᱹᱭ ᱟᱸᱡᱚᱢᱟᱹᱧ ᱢᱮᱥᱮ, ᱟᱹᱰᱤ ᱡᱳᱨ ᱟᱸᱡᱚᱢ ᱥᱟᱱᱟ ᱠᱤᱫᱤᱧᱟ᱾ ᱛᱚᱵᱮ ᱵᱟᱹᱵᱩ, ᱟᱸᱡᱚᱢ ᱯᱮ᱾ ᱟᱵᱚ ᱵᱷᱟᱨᱚᱛ ᱫᱤᱥᱚᱢ ᱫᱚ 200 ᱥᱮᱨᱢᱟ ᱤᱝᱨᱮᱡᱽ ᱠᱚᱣᱟᱜ ᱚᱫᱷᱤᱱ ᱨᱮ ᱛᱟᱦᱮᱸ ᱠᱟᱱᱟ᱾ ᱩᱱᱠᱩ ᱤᱝᱨᱮᱡᱽ ᱴᱷᱮᱱ ᱠᱷᱚᱱ ᱟᱵᱚ ᱟᱹᱫᱤᱵᱟᱹᱥᱤ ᱦᱚᱲ ᱟᱹᱰᱤ ᱠᱚ ᱦᱚᱨᱚᱵᱚᱨᱚ ᱦᱚᱪᱚᱜ ᱠᱟᱱ ᱛᱟᱦᱮᱸᱫ, ᱟᱹᱰᱤ ᱦᱟᱨᱠᱮᱛ ᱥᱟᱥᱮᱛ ᱛᱮᱠᱚ ᱛᱟᱦᱮᱸ ᱦᱚᱪᱚᱭᱮᱫ ᱠᱚ ᱛᱟᱦᱮᱸᱫ᱾ ᱟᱵᱚ ᱦᱚᱲ ᱦᱚᱯᱚᱱ ᱚᱠᱟ ᱠᱚᱨᱮ ᱚᱛ ᱦᱟᱥᱟ ᱠᱚ ᱵᱮᱱᱟᱣ ᱞᱮᱫᱼᱟ, ᱚᱱᱟ ᱠᱚᱠᱚ ᱨᱮᱡᱮᱫ ᱠᱚ ᱛᱟᱦᱮᱸᱫ ᱟᱨ ᱡᱟᱦᱟᱱ ᱠᱩᱫ ᱠᱚ ᱫᱚᱦᱚ ᱞᱮᱫ ᱠᱚᱣᱟ, ᱰᱟᱹᱝᱨᱤ, ᱢᱮᱨᱚᱢ, ᱵᱷᱤᱰᱤ, ᱥᱤᱢ, ᱥᱩᱠᱨᱤ, ᱡᱟᱦᱟᱱ ᱠᱩᱫ ᱜᱮᱠᱚ ᱟᱹᱥᱩᱞ ᱞᱮᱫ ᱠᱚᱣᱟ, ᱩᱱᱠᱩ ᱦᱚᱸᱠᱚ ᱨᱮᱡ ᱤᱫᱤᱭᱮᱫ ᱠᱚ ᱛᱟᱦᱮᱸᱫ᱾ ᱟᱠᱚ ᱠᱩᱥᱤ ᱪᱮᱫ ᱛᱮᱫ ᱦᱚᱸ ᱵᱟᱠᱚ ᱠᱟᱹᱢᱤ ᱦᱚᱪᱚ ᱟᱠᱚ ᱠᱟᱱ ᱛᱟᱦᱮᱸᱫ᱾ ᱤᱝᱨᱮᱡᱽ ᱪᱮᱫ ᱠᱚ ᱞᱟᱹᱭᱟ, ᱚᱱᱟ ᱥᱟᱱᱛᱟᱲ ᱦᱚᱯᱚᱱ ᱠᱚ ᱠᱟᱹᱢᱤ ᱛᱮ ᱵᱟᱫᱷᱭᱚ, ᱟᱨ ᱵᱟᱝᱠᱷᱟᱱ ᱫᱚ ᱟᱹᱰᱤ ᱦᱟᱨᱠᱮᱛ ᱥᱟᱥᱮᱛ ᱠᱚ ᱧᱟᱢᱮᱫ ᱛᱟᱦᱮᱸᱫ᱾ ᱫᱟᱞ ᱛᱚᱞ ᱟᱨ ᱟᱹᱰᱤ ᱨᱚᱠᱚᱢ ᱮᱴᱠᱮᱴᱚᱬᱮ ᱠᱚ ᱥᱟᱦᱟᱣ ᱠᱟᱛᱮ ᱟᱵᱚ ᱦᱚᱲ ᱦᱚᱯᱚᱱ ᱟᱹᱰᱤ ᱫᱤᱱ ᱠᱚ ᱛᱟᱦᱮᱸ ᱟᱹᱜᱩ ᱞᱮᱱᱟ᱾ ᱤᱝᱨᱮᱡᱽ ᱠᱚ ᱱᱩᱱᱟᱹᱜ ᱵᱟᱝ ᱴᱷᱤᱠ ᱠᱚ ᱠᱟᱹᱢᱤ ᱠᱟᱱ ᱛᱟᱦᱮᱸᱫ ᱡᱮ ᱥᱟᱱᱛᱟᱲ ᱦᱚᱲ ᱦᱚᱯᱚᱱ ᱠᱚ ᱰᱟᱹᱝᱨᱤ ᱢᱮᱨᱚᱢ ᱞᱮᱠᱟ ᱠᱚ ᱠᱷᱟᱴᱟᱣ ᱦᱚᱪᱚᱭᱮᱫ ᱠᱚ ᱛᱟᱦᱮᱸᱫ ᱟᱨ ᱠᱩᱲᱟᱹᱭ ᱦᱚᱸ ᱵᱟᱠᱚ ᱮᱢᱟ ᱠᱚ ᱠᱟᱱ ᱛᱟᱦᱮᱸᱫ᱾ ᱡᱩᱫᱤ ᱟᱵᱚ ᱦᱚᱲ ᱦᱚᱯᱚᱱ ᱤᱝᱨᱮᱡᱽ ᱴᱷᱮᱱ ᱠᱷᱚᱱ ᱨᱤᱱ ᱠᱚ ᱦᱟᱛᱟᱣ ᱠᱟᱜᱼᱟ, ᱛᱚᱵᱮ ᱚᱱᱟ ᱫᱚ ᱵᱟᱠᱚ ᱦᱟᱞᱟ ᱪᱟᱵᱟ ᱫᱟᱲᱮᱭᱟᱜ ᱛᱟᱦᱮᱸᱫ᱾ ᱟᱹᱰᱤ ᱠᱚᱥᱴᱚ ᱛᱮ ᱫᱤᱱ ᱜᱮ ᱠᱟᱹᱢᱤ ᱠᱟᱹᱢᱤ ᱛᱮᱠᱚ ᱜᱚᱡ ᱜᱚᱫᱚᱜ ᱨᱮᱦᱚᱸ ᱩᱱᱠᱩ ᱫᱚ ᱛᱤᱥ ᱦᱚᱸ ᱵᱟᱠᱚ ᱦᱟᱞᱟ ᱪᱟᱵᱟ ᱫᱟᱲᱮᱭᱟᱜ ᱛᱟᱦᱮᱸᱫ᱾ ᱟᱨ ᱡᱩᱫᱤ ᱵᱟᱠᱚ ᱦᱟᱞᱟ ᱪᱟᱵᱟ ᱫᱟᱲᱮᱭᱟᱜ ᱠᱟᱱ ᱛᱟᱦᱮᱸᱫ, ᱛᱚᱵᱮ ᱩᱱᱠᱩ ᱤᱝᱨᱮᱡᱽ ᱦᱮᱡ ᱠᱟᱛᱮ ᱚᱲᱟᱜ ᱠᱷᱚᱱ ᱢᱮᱨᱚᱢ, ᱵᱷᱤᱰᱤ, ᱰᱟᱹᱝᱨᱤ ᱠᱚ ᱛᱚᱞ ᱤᱫᱤᱭᱮᱫ ᱠᱚ ᱛᱟᱦᱮᱸᱫ, ᱟᱨ ᱵᱟᱝᱠᱷᱟᱱ ᱵᱟᱹᱴᱤ ᱞᱚᱴᱟ ᱡᱟᱦᱟᱱᱟᱜ ᱜᱮ ᱛᱟᱦᱮᱱ ᱡᱷᱚᱛᱚ ᱠᱚ ᱤᱫᱤᱭᱮᱫ ᱛᱟᱠᱚ ᱛᱟᱦᱮᱸᱫ᱾ ᱮᱱᱛᱮ ᱨᱮᱦᱚᱸ ᱟᱵᱚ ᱦᱚᱲ ᱦᱚᱯᱚᱱ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱ ᱛᱟᱦᱮᱸᱫ᱾ ᱚᱱᱟ ᱠᱚ ᱢᱩᱫᱽᱨᱮ ᱥᱤᱫᱩ ᱟᱨ ᱠᱟᱹᱱᱦᱩ ᱦᱚᱸᱠᱤᱱ ᱛᱟᱦᱮᱸ ᱠᱟᱱᱟ᱾ ᱚᱱᱟ ᱠᱚ ᱦᱟᱨᱠᱮᱛ ᱥᱟᱥᱮᱛ ᱱᱟᱦᱟᱪᱟᱨ ᱠᱚ ᱵᱟᱝ ᱧᱮᱞ ᱥᱟᱦᱟᱣ ᱫᱟᱲᱮᱭᱟᱜ ᱠᱷᱟᱹᱛᱤᱨ ᱠᱤᱱ ᱩᱱᱠᱤᱱ ᱫᱚ ᱢᱤᱫᱴᱟᱝ ᱫᱩᱯᱲᱩᱵ ᱠᱤᱱ ᱫᱚᱦᱚ ᱠᱮᱜᱼᱟ᱾ ᱚᱱᱟ ᱫᱚ ᱛᱟᱦᱮᱸ ᱠᱟᱱᱟ ᱱᱩᱠᱩ ᱤᱝᱨᱮᱡᱽ ᱠᱚᱣᱟᱜ ᱜᱚᱵᱚᱞ ᱠᱷᱚᱱ ᱪᱤᱠᱟᱹ ᱛᱮᱠᱚ ᱨᱟᱲᱟ ᱫᱩᱜᱩᱜᱼᱟ ᱢᱮᱱᱛᱮ᱾ ᱤᱱᱟᱹ ᱛᱟᱭᱚᱢ 1855 ᱥᱟᱞᱮ ᱨᱮ ᱥᱤᱫᱩ ᱟᱨ ᱠᱟᱹᱱᱦᱩ ᱤᱝᱨᱮᱡᱽ ᱠᱚ ᱥᱟᱞᱟᱜ ᱛᱩᱯᱩᱜ ᱛᱟᱯᱟᱢ ᱠᱟᱛᱮ ᱤᱝᱨᱮᱡᱽ ᱠᱚᱠᱤᱱ ᱯᱟᱹᱦᱩᱲ ᱞᱮᱫ ᱠᱚᱣᱟ᱾ ᱥᱤᱫᱩ ᱟᱨ ᱠᱟᱹᱱᱦᱩ ᱫᱚ ᱵᱷᱟᱜᱚᱞᱯᱩᱨ ᱡᱤᱞᱟ ᱨᱮᱭᱟᱜ ᱵᱷᱚᱜᱽᱱᱟᱰᱤᱦᱤ ᱨᱮᱠᱤᱱ ᱡᱟᱱᱟᱢ ᱞᱮᱱ ᱛᱟᱦᱮᱸ ᱠᱟᱱᱟ ᱟᱨ ᱩᱱᱠᱤᱱᱟᱜ ᱟᱯᱟᱛᱟᱜ ᱧᱩᱛᱩᱢ ᱫᱚ ᱦᱩᱭᱩᱜ ᱠᱟᱱᱟ ᱪᱩᱱᱩ ᱢᱩᱨᱢᱩ ᱟᱨ ᱮᱸᱜᱟᱛᱟᱜ ᱧᱩᱛᱩᱢ ᱫᱚ ᱦᱩᱭᱩᱜ ᱠᱟᱱᱟ ᱥᱩᱜᱤ ᱢᱩᱨᱢᱩ᱾ ᱩᱱᱠᱩ ᱫᱚ ᱯᱩᱱ ᱵᱚᱭᱦᱟ ᱠᱚ ᱛᱟᱦᱮᱸ ᱠᱟᱱᱟ, ᱥᱤᱫᱩ, ᱠᱟᱹᱱᱦᱩ, ᱪᱟᱸᱫᱽ, ᱵᱷᱟᱭᱨᱳ᱾ ᱤᱝᱨᱮᱡᱽ ᱡᱟᱦᱟᱸ ᱛᱤᱥᱚᱜ ᱠᱚ ᱦᱟᱨᱟ ᱯᱟᱹᱦᱩᱲ ᱦᱚᱪᱚᱭᱮᱱᱟ, ᱩᱱ ᱦᱤᱞᱳᱜ ᱫᱚ ᱛᱟᱦᱮᱸ ᱠᱟᱱᱟ 30 ᱡᱩᱱ᱾ ᱤᱱᱟᱹ ᱦᱤᱞᱳᱜ ᱠᱷᱚᱱ ᱟᱵᱚ ᱫᱤᱥᱚᱢ ᱯᱷᱩᱨᱜᱟᱹᱞ ᱨᱩᱣᱟᱹᱲ ᱞᱮᱱᱟ᱾ ᱥᱤᱫᱩ ᱟᱨ ᱠᱟᱹᱱᱦᱩ ᱛᱤᱠᱤᱱ ᱩᱭᱦᱟᱹᱨ ᱫᱚᱦᱚ ᱠᱷᱟᱹᱛᱤᱨ ᱟᱵᱚ 30 ᱡᱩᱱ ᱦᱩᱞ ᱢᱟᱦᱟ ᱵᱚ ᱢᱟᱱᱟᱣᱮᱫᱼᱟ ᱟᱨ ᱵᱚ ᱵᱚᱸᱜᱟ ᱵᱩᱨᱩᱭᱮᱫᱼᱟ᱾ ᱚᱱᱟ ᱠᱷᱟᱹᱛᱤᱨ ᱛᱮᱦᱮᱧ ᱫᱚ ᱟᱵᱚ ᱵᱚ ᱵᱚᱸᱜᱟ ᱵᱩᱨᱩᱜᱼᱟ᱾ ᱪᱮᱞᱮ ᱵᱟᱹᱵᱩ, ᱩᱱᱠᱤᱱᱟᱜ ᱠᱟᱛᱷᱟ ᱟᱸᱡᱚᱢ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱦᱚᱸ ᱢᱟᱨᱟᱝᱵᱟ, ᱟᱹᱰᱤ ᱠᱩᱥᱤᱧ ᱵᱩᱡᱷᱟᱹᱣ ᱠᱮᱜᱼᱟ ᱟᱨ ᱟᱹᱰᱤ ᱵᱮᱥᱤᱧ ᱵᱩᱡᱷᱟᱹᱣ ᱠᱮᱜᱼᱟ᱾ ᱦᱳᱭ ᱛᱚᱵᱮ ᱵᱟᱹᱵᱩ, ᱛᱩᱯᱩ ᱯᱷᱟᱨᱪᱟ ᱠᱟᱛᱮ ᱟᱢ ᱦᱚᱸ ᱫᱩ ᱵᱚᱸᱜᱟ ᱪᱟᱞᱟᱜ ᱢᱮ᱾